ᱛᱚ ᱛᱮᱦᱮᱧ ᱫᱚ ᱱᱟᱦᱟᱜ ᱤᱧ ᱞᱟᱹᱭ ᱟᱵᱚᱱᱟ ᱵᱤᱴᱤ ᱚᱠᱟ ᱥᱠᱩᱞ ᱨᱮ ᱚᱞᱚᱜ ᱠᱟᱱᱟᱭ ᱟᱨ ᱛᱤᱱᱟᱹᱜ ᱠᱷᱚᱨᱪᱟᱭᱮᱱᱟ, ᱚᱱᱟ ᱠᱚ ᱱᱟᱦᱟᱜ ᱵᱚᱱ ᱜᱟᱞᱢᱟᱨᱟᱣᱟ ᱟᱨᱤᱧ ᱞᱟᱹᱭ ᱟᱯᱮᱭᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟ ᱢᱟᱨᱰᱤ᱾ ᱤᱧ ᱫᱚ ᱱᱟᱦᱟᱜ ᱵᱤᱴᱤᱭᱟᱜ ᱮᱰᱢᱤᱥᱚᱱ ᱨᱮ ᱡᱟᱦᱟᱸ ᱛᱤᱱᱟᱹᱜ ᱠᱷᱚᱨᱪᱚ ᱟᱠᱟᱱᱟ ᱟᱨ ᱵᱟᱝ ᱵᱩᱦᱤ ᱠᱚ, ᱰᱨᱮᱥ ᱠᱚ, ᱡᱟᱦᱟᱸ ᱛᱤᱱᱟᱹᱜ ᱜᱮ ᱠᱷᱚᱨᱪᱚ ᱢᱮᱱᱟᱜ, ᱡᱚᱛᱚᱣᱟᱜ ᱛᱟᱵᱚᱱᱤᱧ ᱞᱟᱹᱭ ᱟᱯᱮᱭᱟ᱾ ᱟᱨ ᱢᱟᱲᱟᱝ ᱛᱮᱫᱚ ᱱᱤᱛᱚᱜ ᱟᱵᱚ ᱪᱮᱫ ᱠᱚ ᱪᱚᱸᱫᱟ ᱟᱠᱟᱱᱟ, ᱫᱤᱱ ᱵᱮᱲᱟ ᱢᱟ ᱵᱞᱚᱜ ᱵᱟᱵᱚᱱ ᱟᱹᱜᱩ ᱫᱟᱲᱮᱭᱟᱫᱟ, ᱠᱟᱹᱢᱤ ᱵᱚᱱ ᱪᱟᱞᱟᱣ ᱞᱮᱱ ᱤᱫᱤᱛᱮ᱾ ᱦᱩᱰᱤᱧᱤᱡ ᱵᱟᱹᱵᱩ ᱱᱟᱦᱟᱜ ᱮ ᱥᱠᱩᱞ ᱫᱚ ᱤᱫᱤ ᱦᱚᱴᱚ ᱠᱟᱫᱮᱭᱟ ᱛᱟᱦᱮᱸᱫ, ᱟᱨ ᱩᱱᱤ ᱜᱮ ᱟᱹᱜᱩ ᱠᱮᱫᱮᱭᱟ᱾ ᱮᱱᱠᱷᱟᱱ ᱫᱚ ᱟᱵᱚ ᱥᱠᱩᱞ ᱦᱚᱸ ᱵᱟᱵᱚᱱ ᱪᱟᱞᱟᱣ ᱞᱮᱱᱟ᱾ ᱟᱨ ᱱᱤᱛᱚᱜ ᱩᱛᱟᱹᱨ ᱠᱟᱹᱢᱤ ᱠᱷᱚᱱ ᱦᱮᱡ ᱦᱩᱭᱩᱜ ᱠᱟᱱᱟ᱾ ᱟᱨ ᱦᱮᱡ ᱞᱮᱱ ᱢᱮ ᱢᱟ ᱱᱚᱰᱮ᱾ ᱟᱨ ᱱᱚᱛᱮ ᱫᱚ ᱫᱟᱠᱟ ᱩᱛᱩ ᱪᱚᱸᱫᱟ ᱪᱟᱹᱞᱩ ᱟᱠᱟᱱᱟ᱾ ᱫᱟᱠᱟ ᱫᱚ ᱤᱥᱤᱱ ᱟᱠᱟᱱᱟ ᱪᱮ? ᱫᱟᱠᱟ ᱤᱥᱤᱱ ᱟᱠᱟᱱᱟ, ᱨᱩᱴᱤ ᱤᱥᱤᱱ ᱟᱠᱟᱱᱟ, ᱩᱛᱩ᱾ ᱩᱛᱩ ᱵᱟᱹᱠᱤ ᱟᱠᱟᱱᱟ᱾ ᱟᱨ ᱩᱛᱩ ᱫᱚ ᱛᱮᱦᱮᱧᱟᱜ ᱫᱚ ᱪᱮᱫ ᱩᱛᱩ? ᱵᱤᱞᱤ ᱟᱨ ᱫᱟᱹᱞ᱾ ᱵᱤᱞᱤ ᱟᱨ ᱫᱟᱹᱞ᱾ ᱱᱚᱜᱼᱚᱭ ᱛᱚᱨᱟ ᱵᱤᱞᱤ, ᱟᱱᱰᱟ᱾ ᱟᱨ ᱪᱚᱸᱫᱟᱭᱮᱫ ᱫᱚ ᱛᱟᱵᱚᱱ ᱛᱮᱦᱮᱧ ᱫᱚ ᱟᱨ ᱢᱤᱫ ᱦᱚᱲᱮ ᱪᱚᱸᱫᱟᱭᱮᱫᱼᱟ᱾ ᱟᱹᱣᱨᱤᱭᱟᱠᱚ, ᱟᱹᱣᱨᱤᱭᱟᱠᱚ ᱟᱭᱳ᱾ ᱞᱟᱹᱭᱟᱢ ᱫᱚ ᱦᱟᱸᱜ᱾ ᱚᱸᱰᱮ ᱵᱤᱞᱟᱹᱛᱤ ᱢᱮᱱᱟᱜᱼᱟ, ᱫᱟᱹᱞ ᱚᱱᱛᱮ ᱨᱮ ᱨᱮᱰᱤ ᱟᱠᱟᱱᱟ, ᱚᱱᱟ ᱦᱚᱸ, ᱟᱨ ᱵᱤᱞᱤ᱾ ᱟᱨ ᱢᱟᱹᱭ ᱥᱟᱞᱟᱜ ᱵᱚᱱ ᱠᱟᱛᱷᱟ ᱧᱚᱜᱚᱜᱼᱟ, ᱛᱤᱱᱟᱹᱜ ᱫᱚᱛᱚ ᱠᱚ ᱛᱤᱱᱟᱹᱜ ᱛᱮᱞᱤᱧ ᱠᱤᱨᱤᱧ ᱟᱠᱟᱫᱼᱟ ᱟᱨ ᱚᱞᱚᱜ ᱠᱚ ᱛᱤᱱᱟᱹᱜ ᱠᱷᱚᱨᱪᱚ ᱟᱠᱟᱱᱟ, ᱚᱱᱟ ᱠᱚᱵᱚᱱ ᱧᱮᱞᱟ ᱟᱨ ᱵᱚᱱ ᱵᱟᱲᱟᱭᱟ᱾ ᱫᱮᱞᱟ ᱦᱤᱡᱩᱜ ᱢᱮ᱾ ᱵᱤᱴᱤ ᱪᱚᱸᱫᱟ ᱠᱟᱱᱟ᱾ ᱱᱚᱛᱮ ᱠᱚᱭᱚᱜ ᱢᱮ ᱵᱟᱝ᱾ ᱜᱟᱱᱮᱜᱼᱟ ᱪᱮ ᱵᱟᱝᱟ? ᱜᱟᱱ ᱜᱮᱭᱟᱢ ᱛᱚ? ᱦᱳᱭ᱾ ᱡᱟᱞᱟᱫ ᱯᱮᱭᱟᱢ ᱯᱟᱪᱮᱫ? ᱟᱨ ᱚᱞ ᱫᱚᱢ ᱚᱞ ᱦᱩᱭ ᱠᱮᱜᱼᱟ? ᱦᱳᱭ᱾ ᱦᱳᱭ, ᱪᱷᱩᱴᱤ ᱠᱟᱛᱮ ᱱᱤᱛᱚᱜ ᱫᱚ᱾ ᱪᱷᱩᱴᱤ ᱠᱟᱛᱮ ᱮ ᱠᱟᱹᱢᱤ ᱠᱟᱱᱟ, ᱚᱞ ᱠᱚᱫᱚ ᱚᱞ ᱦᱩᱭ ᱟᱠᱟᱜᱼᱟ᱾ ᱵᱤᱞᱤ ᱴᱷᱮᱱ ᱟᱞᱚᱢ ᱤᱭᱟᱹᱭᱟ᱾ ᱦᱚᱸ, ᱦᱩᱭᱱᱟ᱾ ᱛᱚ ᱛᱮᱦᱮᱧ ᱫᱚ ᱱᱟᱦᱟᱜ ᱤᱧ ᱞᱟᱹᱭ ᱟᱵᱚᱱᱟ ᱵᱤᱴᱤ ᱚᱠᱟ ᱥᱠᱩᱞ ᱨᱮ ᱚᱞᱚᱜ ᱠᱟᱱᱟᱭ ᱟᱨ ᱛᱤᱱᱟᱹᱜ ᱠᱷᱚᱨᱪᱚᱭᱮᱱᱟ, ᱚᱱᱟ ᱠᱚ ᱱᱟᱦᱟᱜ ᱵᱚᱱ ᱜᱟᱞᱢᱟᱨᱟᱣᱟ ᱟᱨᱤᱧ ᱞᱟᱹᱭ ᱟᱯᱮᱭᱟ᱾ ᱟᱨ ᱵᱤᱴᱤ ᱫᱚ ᱱᱟᱦᱟᱜ ᱚᱠᱟ ᱥᱠᱩᱞ ᱨᱮᱢ ᱚᱞᱚᱜ ᱠᱟᱱᱟ, ᱢᱟᱥᱮ ᱞᱟᱹᱭ ᱟᱠᱚ ᱢᱮ᱾ ᱥᱤᱥᱩ ᱢᱚᱱᱫᱤᱨ᱾ ᱥᱤᱥᱩ ᱢᱚᱱᱫᱤᱨ? ᱦᱳᱭ᱾ ᱟᱨ ᱩᱱᱟᱹᱜ ᱫᱚ ᱱᱟᱦᱟᱜ ᱵᱟᱭ ᱵᱟᱲᱟᱭ ᱴᱷᱤᱠᱟ, ᱛᱚ ᱞᱟᱹᱭ ᱤᱫᱤᱭᱟᱵᱚᱱ ᱠᱟᱹᱱᱟᱹᱧ᱾ ᱥᱠᱩᱞ ᱨᱮᱱᱟᱜ ᱧᱩᱛᱩᱢ ᱫᱚ ᱛᱟᱠᱚ ᱦᱩᱭᱩᱜ ᱠᱟᱱᱟ ᱥᱚᱨᱚᱥᱚᱛᱤ ᱥᱤᱥᱩ ᱢᱚᱱᱫᱤᱨ ᱡᱷᱚᱨᱟᱰᱤ, ᱦᱮᱸ ᱪᱮ? ᱦᱳᱭ᱾ ᱮᱰᱢᱤᱥᱚᱱ ᱞᱮᱠᱟ ᱛᱮᱫᱚ ᱱᱟᱦᱟᱜ 2800 ᱴᱟᱠᱟ᱾ ᱛᱚ ᱚᱱᱟ ᱵᱷᱤᱛᱤᱨ ᱨᱮᱜᱮ ᱟᱹᱰᱤᱜᱟᱱ ᱛᱟᱠᱚ ᱡᱟᱦᱟᱸ ᱠᱤ ᱦᱩᱭᱩᱜ ᱠᱟᱱᱟ ᱯᱩᱡᱟᱹ ᱨᱮᱱᱟᱝ ᱪᱟᱸᱫᱟ ᱟᱨ ᱵᱟᱝ ᱠᱷᱮᱲᱚ ᱠᱚ, ᱵᱤᱜᱽᱜᱟᱱ ᱢᱮᱞᱟ ᱠᱚ ᱟᱨ ᱵᱟᱝ ᱡᱟᱦᱟᱸ ᱛᱤᱱᱟᱹᱜ ᱜᱮ ᱥᱠᱩᱞ ᱵᱷᱤᱛᱤᱨ ᱨᱮᱱᱟᱜ ᱡᱟᱦᱟᱱᱟᱜ ᱠᱚ ᱛᱟᱠᱚ ᱢᱮᱱᱟᱜᱼᱟ, ᱚᱱᱟ ᱨᱮᱱᱟᱝ ᱠᱷᱚᱨᱪᱚ ᱠᱚ ᱱᱟᱦᱟᱜ ᱡᱚᱛᱚ ᱛᱮ ᱢᱮᱥᱟ ᱠᱟᱛᱮᱫ 2800 ᱴᱟᱠᱟ᱾ ᱟᱨ ᱢᱟᱥᱚᱠ ᱠᱚᱫᱚ ᱱᱟᱦᱟᱜ 350 ᱴᱟᱠᱟ ᱮᱢ ᱯᱟᱲᱟᱣ ᱠᱚᱣᱟ᱾ ᱫᱚᱛᱚ ᱛᱟᱞᱟᱝ ᱛᱤᱱᱟᱹᱜ ᱠᱷᱚᱨᱪᱚᱭᱮᱱᱟ ᱞᱟᱹᱭ ᱟᱠᱚ ᱢᱮ᱾ ᱫᱚᱛᱚ ᱞᱟᱝ ᱥᱤᱞᱟᱹᱭ ᱦᱚᱪᱚ ᱟᱠᱟᱫ ᱫᱚ᱾ ᱵᱟᱹᱧ ᱵᱟᱰᱟᱭᱟ᱾ ᱵᱟᱰᱟᱭ ᱫᱚᱢ ᱢᱮᱱᱮᱫ ᱫᱚᱢ ᱛᱟᱦᱮᱸᱫ᱾ ᱟᱨ ᱵᱟᱨ ᱡᱳᱲ ᱱᱟᱦᱟᱜ ᱫᱚᱛᱚ, ᱚᱱᱟ ᱨᱮᱱᱟᱝ ᱵᱟᱡᱮᱴ ᱫᱚ ᱦᱩᱭᱩᱜ ᱠᱟᱱᱟ, ᱠᱚᱱᱟ ᱦᱩᱭᱱᱟ 730 ᱴᱟᱠᱟ ᱟᱨ ᱥᱤᱞᱟᱹᱭ ᱵᱟᱠᱷᱨᱟ ᱱᱟᱦᱟᱜ 800, 48᱾ 848, 800 ᱴᱟᱠᱟ ᱥᱤᱞᱟᱹᱭ ᱵᱟᱠᱷᱨᱟ ᱫᱚ ᱱᱟᱦᱟᱜ 800 ᱟᱨ ᱠᱚᱱᱟ ᱫᱚ ᱱᱟᱦᱟᱜ 730 ᱴᱟᱠᱟ᱾ ᱚᱱᱟ ᱠᱚ ᱢᱮᱥᱟ ᱠᱟᱛᱮᱫ 1530 ᱴᱟᱠᱟ ᱦᱩᱭᱩᱜ ᱠᱟᱱᱟ᱾ ᱛᱟᱨᱯᱚᱨᱮ ᱵᱩᱦᱤ ᱦᱚᱸ ᱱᱟᱦᱟᱜ ᱟᱞᱟᱜᱽ ᱛᱮ ᱠᱤᱨᱤᱧ ᱯᱟᱲᱟᱜᱼᱟ᱾ ᱵᱩᱦᱤ ᱞᱟᱹᱜᱤᱫ ᱛᱮᱫᱚ ᱚᱱᱟ ᱦᱚᱸᱵᱚᱱ ᱦᱟᱛᱟᱣ ᱟᱠᱟᱫᱼᱟ᱾ ᱵᱩᱦᱤ ᱞᱟᱹᱜᱤᱫ ᱛᱮ 550 ᱴᱟᱠᱟ ᱵᱟᱝ ᱫᱚ, ᱛᱮ ᱛᱤᱱᱟᱹᱜ? ᱦᱳᱭ᱾ ᱚᱱᱟ ᱵᱟᱹᱧ ᱵᱟᱰᱟᱭ ᱴᱷᱤᱠ ᱠᱟᱜᱼᱟ, 500 ᱪᱮ 550 ᱤᱱᱟᱹ ᱵᱷᱤᱛᱤᱨ ᱨᱮᱜᱮ᱾ ᱟᱨ ᱛᱤᱱᱟᱹᱜ ᱴᱤ, 550᱾ ᱟᱨ ᱵᱩᱦᱤ ᱛᱟᱢ ᱛᱤᱱᱟᱹᱜ ᱰᱷᱮᱨᱟ ᱞᱟᱹᱭ ᱟᱠᱚ ᱢᱮ᱾ 15᱾ 15ᱴᱤ ᱵᱩᱦᱤ ᱛᱟᱠᱚ᱾ ᱟᱨ ᱤᱧ ᱦᱚᱸ ᱱᱟᱦᱟᱜ ᱡᱚᱛᱚ ᱫᱚ ᱵᱟᱹᱧ ᱧᱮᱞ ᱪᱟᱵᱟ ᱟᱠᱟᱫᱼᱟ᱾ ᱠᱟᱹᱢᱤ ᱠᱚ ᱪᱟᱞᱟᱣ ᱵᱟᱲᱟ ᱦᱩᱭᱩᱜ ᱠᱟᱱᱟ ᱛᱚ, ᱚᱱᱟ ᱤᱫᱤ ᱛᱮ ᱤᱧ ᱦᱚᱸ ᱛᱟᱵᱚᱱ ᱵᱟᱹᱧ ᱧᱮᱞ ᱟᱠᱟᱫ ᱡᱚᱛᱚ ᱫᱚ ᱱᱟᱦᱟᱜ᱾ ᱡᱟᱦᱟᱸ ᱠᱚᱢ ᱥᱚᱢ ᱫᱷᱟᱨᱟᱧ ᱧᱮᱞ ᱟᱠᱟᱫᱼᱟ, ᱚᱱᱟ ᱥᱟᱶᱛᱮ ᱰᱮᱞᱤ ᱰᱟᱭᱨᱤ ᱛᱟᱦᱮᱸ ᱠᱚᱜᱼᱟ, ᱰᱮᱞᱤ ᱪᱮᱫ ᱠᱚᱠᱚ ᱪᱤᱠᱟᱹᱭᱮᱫᱼᱟ, ᱪᱮᱫ ᱫᱚ ᱵᱟᱝᱟ, ᱚᱱᱟ ᱠᱚ ᱚᱞ ᱠᱟᱛᱮᱫ ᱠᱚ ᱮᱢᱟ ᱠᱚᱣᱟ᱾ ᱟᱨ ᱚᱱᱠᱟ ᱫᱚ ᱱᱟᱦᱟᱜ ᱟᱞᱮ ᱥᱮᱫ ᱛᱮᱦᱚᱸ ᱛᱟᱦᱮᱸ ᱫᱚ ᱚᱴᱳ ᱪᱟᱞᱟᱜ ᱠᱟᱱ ᱜᱮᱭᱟ ᱢᱟᱲᱟᱝ ᱫᱚ᱾ ᱛᱟᱨᱯᱚᱨᱮ ᱚᱱᱠᱟᱜᱮ ᱢᱤᱫ ᱫᱷᱟᱣ ᱵᱤᱪ ᱨᱮ ᱯᱟᱞᱴᱤ ᱞᱮᱫᱼᱟ ᱠᱚ ᱛᱟᱦᱮᱸᱫ ᱚᱴᱳ᱾ ᱚᱱᱟ ᱤᱫᱤ ᱛᱮ ᱱᱟᱦᱟᱜ ᱚᱴᱳ ᱫᱚ ᱵᱟᱭ ᱪᱟᱞᱟᱜ ᱠᱟᱱᱟ, ᱱᱤᱡᱮ ᱜᱮ ᱤᱫᱤ ᱯᱟᱲᱟᱜ ᱠᱟᱱᱟ᱾ ᱟᱨ ᱱᱤᱡᱮ ᱜᱮᱧ ᱤᱫᱤ ᱠᱟᱢ ᱠᱟᱱᱟ ᱪᱮ? ᱦᱳᱭ᱾ ᱛᱮᱦᱮᱧ ᱦᱚᱸᱠᱚ ᱤᱫᱤ ᱠᱟᱫ ᱢᱮᱭᱟ? ᱦᱚᱯᱚᱱ᱾ ᱦᱚᱯᱚᱱ ᱟᱨ? ᱟᱭᱳ᱾ ᱛᱮᱦᱮᱧ ᱫᱚ ᱱᱟᱦᱟᱜ ᱟᱭᱳ ᱟᱨ ᱦᱩᱰᱤᱧ ᱵᱟᱹᱵᱩ ᱠᱤᱱ ᱤᱫᱤ ᱦᱚᱴᱚ ᱠᱟᱫᱮᱭᱟ᱾ ᱟᱨ ᱜᱟᱯᱟ ᱫᱚ ᱱᱟᱦᱟᱜ ᱚᱠᱚᱭ ᱤᱫᱤ ᱦᱚᱴᱚ ᱠᱟᱢᱟ? ᱤᱧ? ᱦᱳᱭ᱾ ᱜᱟᱯᱟ ᱫᱚ ᱱᱟᱦᱟᱜ ᱤᱧ ᱤᱫᱤ ᱦᱚᱴᱚ ᱠᱟᱭᱟ᱾ ᱟᱨ ᱧᱮᱞ ᱠᱚᱣᱟ ᱱᱟᱦᱟᱜ ᱵᱚᱱ ᱜᱤᱫᱽᱨᱟᱹ ᱠᱚ, ᱪᱮ ᱥᱠᱩᱞ ᱫᱚ ᱱᱟᱦᱟᱜ ᱛᱟᱠᱚ 6:30 ᱠᱷᱚᱱ 10:30, 10:30? ᱦᱳᱭ᱾ 10:30 ᱫᱷᱟᱹᱨᱤᱡ ᱫᱤᱱ ᱵᱮᱲᱟ, ᱵᱟᱠᱷᱟᱱ ᱯᱮ ᱢᱮᱱᱟ ᱧᱤᱫᱟᱹ, ᱧᱤᱫᱟᱹ ᱫᱚ ᱵᱟᱝᱟ, ᱫᱤᱱ ᱵᱮᱲᱟ᱾ ᱛᱚ ᱡᱚᱛᱚ ᱛᱮᱫᱚ ᱱᱟᱦᱟᱜ ᱛᱟᱵᱚᱱ ᱵᱤᱞ ᱫᱚ ᱦᱩᱭᱩᱜ ᱠᱟᱱᱟ 4830᱾ ᱟᱨ ᱚᱱᱟ ᱦᱚᱸ ᱡᱚᱛᱚᱣᱟᱜ ᱠᱚᱛᱮ ᱱᱟᱦᱟᱜ᱾ ᱟᱨ ᱛᱚ ᱟᱵᱚ ᱦᱚᱸ ᱱᱟᱦᱟᱜ ᱵᱚᱱ ᱱᱟᱣᱟ ᱫᱷᱟᱨᱟ, ᱱᱤᱱᱟᱹᱜ ᱫᱷᱟᱨᱟ ᱜᱮᱵᱚᱱ ᱵᱟᱰᱟᱭ ᱟᱠᱟᱜᱼᱟ᱾ ᱟᱨ ᱱᱟᱦᱟᱜ ᱪᱮᱫ ᱠᱚ ᱯᱟᱪᱮᱫ ᱢᱮᱱᱟᱜ ᱠᱷᱟᱱ ᱵᱟᱹᱞᱤᱧ ᱢᱮᱱ ᱫᱟᱲᱮᱭᱟᱜ ᱠᱟᱱᱟ᱾ ᱟᱨ ᱫᱤᱱ ᱜᱮ ᱥᱠᱩᱞ ᱪᱟᱞᱟᱜ ᱟᱢ ᱪᱮ? ᱪᱷᱩᱴᱤ ᱫᱚ ᱚᱠᱟ ᱦᱤᱞᱳᱜ ᱯᱟᱲᱟᱜ ᱠᱟᱱᱟ ᱪᱷᱩᱴᱤ? ᱜᱟᱯᱟ᱾ ᱜᱟᱯᱟ ᱫᱚ ᱵᱟᱝ, ᱨᱳᱵᱵᱟᱨ ᱪᱮ? ᱦᱳᱭ᱾ ᱨᱳᱵᱵᱟᱨ ᱠᱚ ᱨᱳᱵᱵᱟᱨ ᱫᱚ ᱪᱷᱩᱴᱤ ᱜᱮ ᱱᱟᱦᱟᱜ᱾ ᱟᱨ ᱱᱤᱛᱚᱜ ᱢᱟ ᱥᱮᱛᱟᱜ ᱥᱠᱩᱞ ᱪᱟᱹᱞᱩ ᱟᱠᱟᱱᱟ, ᱚᱱᱟᱛᱮ ᱥᱮᱛᱟᱜ ᱨᱮᱜᱮ ᱱᱟᱦᱟᱜ ᱤᱫᱤ ᱦᱩᱭᱩᱜ ᱠᱟᱱᱟ᱾ ᱦᱮᱸ ᱪᱮ? ᱛᱮᱦᱮᱧ ᱫᱚ ᱪᱷᱩᱴᱤ ᱜᱮᱭᱟ᱾ ᱛᱮᱦᱮᱧ ᱪᱷᱩᱴᱤ ᱜᱮᱭᱟ? ᱦᱳᱭ᱾ ᱚᱠᱟᱨᱮ ᱛᱮᱦᱮᱧ ᱮᱢ ᱪᱟᱞᱟᱣ ᱞᱮᱱᱟ ᱥᱠᱩᱞ? ᱦᱳᱭ᱾ ᱟᱨ ᱜᱟᱯᱟ ᱪᱷᱩᱴᱤ ᱜᱮᱭᱟ᱾ ᱜᱟᱯᱟ ᱪᱷᱩᱴᱤ ᱜᱮᱭᱟ? ᱦᱳᱭ, ᱛᱮᱦᱮᱧ ᱥᱮᱛᱟᱜ ᱪᱷᱩᱴᱤ ᱜᱮᱭᱟ᱾ ᱛᱮᱦᱮᱧ ᱥᱮᱛᱟᱜ ᱫᱚ ᱥᱠᱩᱞᱮᱢ ᱪᱟᱞᱟᱣ ᱟᱠᱟᱱᱟ? ᱟᱪᱪᱷᱟ, ᱴᱷᱤᱠ ᱜᱮᱭᱟ, ᱱᱤᱛᱚᱜ ᱰᱮᱞᱤ ᱰᱟᱭᱨᱤ ᱛᱮᱵᱚᱱ ᱧᱮᱞᱟ ᱪᱮᱫ ᱡᱩᱫᱤ ᱠᱚ ᱚᱞ ᱟᱠᱟᱫ ᱠᱷᱟᱱ᱾ ᱫᱮᱞᱟ, ᱰᱮᱞᱤ ᱰᱟᱭᱨᱤ ᱵᱚᱱ ᱧᱮᱞ ᱞᱮᱜᱮ᱾ ᱡᱟᱦᱟᱸᱭ ᱥᱟᱵ ᱟᱠᱟᱫ ᱱᱚᱣᱟ ᱫᱚ ᱯᱨᱮᱭᱟᱨ ᱵᱚᱦᱤ ᱠᱟᱱᱟ᱾ ᱱᱚᱜᱼᱚᱭ ᱛᱚᱨᱟ ᱢᱤᱫᱴᱤᱡ ᱢᱚᱲᱟ᱾ ᱱᱚᱜᱼᱚᱭ ᱢᱤᱫᱴᱤᱡ 1, ᱞᱟᱛᱟᱨ ᱨᱮ ᱢᱤᱫᱴᱤᱡ ᱰᱨᱚᱭᱤᱝ ᱢᱮᱱᱟᱭᱟ, 2, 3, 4, 5, 6, ᱱᱚᱜᱼᱚᱭ ᱢᱤᱫᱴᱤᱡ 7, 8, 9, 10, 13, 14, 15᱾ ᱡᱚᱛᱚ ᱛᱮ 15ᱴᱤ ᱵᱩᱦᱤ, ᱦᱮᱸ ᱪᱮ ᱢᱟᱹᱭ? ᱵᱚᱨᱱᱚᱵᱳᱫᱷ ᱢᱮᱥᱟ 16᱾ ᱱᱚᱜᱼᱚᱭ ᱛᱚᱨᱟ ᱰᱮᱞᱤ ᱰᱟᱭᱨᱤ ᱫᱚ ᱫᱚᱭᱱᱚᱱᱫᱤᱱ᱾ ᱪᱮᱫ ᱦᱚᱸ ᱵᱟᱠᱚ ᱚᱞ ᱟᱠᱟᱫ ᱠᱚ᱾ ᱪᱮᱫ ᱦᱚᱸ ᱵᱟᱠᱚ ᱚᱞ ᱟᱠᱟᱫ᱾ ᱯᱩᱨᱟᱹ ᱠᱞᱟᱥ ᱫᱚ ᱱᱟᱦᱟᱜ ᱟᱹᱣᱨᱤ ᱮᱦᱚᱵᱚᱜᱼᱟ᱾ ᱠᱷᱟᱹᱞᱤ ᱱᱤᱛᱚᱜ ᱫᱚ ᱱᱚᱝᱠᱟ ᱱᱚᱨᱢᱟᱞ ᱰᱨᱮᱥ ᱛᱮᱜᱮ ᱠᱚ ᱪᱟᱞᱟᱣ ᱵᱟᱲᱟᱜ ᱠᱟᱱᱟ᱾ ᱟᱨ ᱠᱷᱟᱹᱞᱤ ᱱᱚᱝᱠᱟ ᱯᱟᱲᱦᱟᱣ ᱵᱟᱲᱟᱭᱮᱫ ᱠᱚᱜᱮ ᱠᱚ ᱯᱟᱲᱦᱟᱣ ᱫᱚ᱾ ᱛᱚ ᱜᱟᱯᱟ ᱜᱮ ᱱᱟᱦᱟᱜ ᱥᱠᱩᱞ ᱵᱚᱱ ᱪᱟᱞᱟᱜᱼᱟ, ᱫᱟᱬᱟ ᱵᱟᱲᱟ ᱟᱹᱜᱩᱭᱟᱵᱚᱱ, ᱟᱨ ᱤᱱᱟᱹ ᱯᱚᱨᱮ ᱟᱨᱦᱚᱸ ᱠᱟᱹᱢᱤ ᱠᱟᱱᱟ ᱛᱟᱵᱚᱱ, ᱚᱱᱟ ᱤᱫᱤ ᱛᱮ ᱡᱟᱹᱥᱛᱤ ᱴᱟᱭᱤᱢ ᱦᱚᱸ ᱵᱟᱵᱚᱱ ᱮᱢ ᱫᱟᱲᱮᱭᱟᱜ ᱠᱟᱱᱟ ᱚᱸᱰᱮ᱾ ᱫᱮᱞᱟ ᱫᱟᱠᱟ ᱵᱚᱱ ᱡᱚᱢ ᱞᱮᱜᱮ᱾ ᱩᱱᱟᱹᱜ ᱮᱢ ᱤᱫᱤᱭᱮᱜᱼᱟ? ᱡᱚᱛᱚ ᱫᱚ ᱟᱞᱚᱢ ᱤᱫᱤᱭᱟ, ᱦᱳᱭ᱾ ᱛᱤᱥᱮ ᱯᱷᱳᱱᱟᱫ ᱢᱮ ᱛᱟᱦᱮᱸᱫ? ᱜᱚᱜ ᱠᱟᱵᱟ ᱠᱚ ᱵᱩᱡᱷᱟᱹᱣ᱾ ᱦᱩᱭ ᱫᱟᱲᱮᱭᱟᱜᱼᱟ, ᱦᱚᱭᱛᱳ ᱵᱚᱫᱚᱞ ᱟᱠᱟᱫ ᱜᱮᱪᱚ᱾ ᱡᱚᱛᱚ ᱩᱛᱩ ᱫᱟᱠᱟ ᱫᱚ ᱡᱚᱛᱚ ᱞᱩᱜᱩ ᱨᱮᱰᱤ ᱟᱠᱟᱱᱟ᱾ ᱥᱟᱨᱮᱡ ᱟᱠᱟᱱ ᱱᱮᱜᱼᱮ ᱱᱤᱱᱟᱹᱜ ᱵᱤᱞᱤ, ᱱᱚᱝᱠᱟᱛᱮ ᱡᱚᱛᱚ᱾ ᱟᱨ ᱫᱩᱲᱩᱵ ᱤᱫᱤ ᱞᱮᱱ ᱜᱮᱵᱚᱱ ᱱᱚᱛᱮ᱾ ᱚᱲᱟᱜ ᱵᱷᱤᱛᱤᱨ ᱨᱮᱫᱚ ᱩᱫᱽᱜᱟᱹᱨ ᱠᱟᱱ ᱫᱚ, ᱚᱱᱟ ᱤᱫᱤ ᱛᱮ ᱵᱟᱨᱦᱮ ᱨᱮᱜᱮ ᱡᱚᱢ ᱵᱟᱲᱟ ᱦᱩᱭᱩᱜ ᱠᱟᱱᱟ ᱫᱟᱠᱟ ᱠᱚᱦᱚᱸ᱾ ᱵᱟᱨ ᱦᱚᱲ ᱵᱟᱠᱷᱨᱟ᱾ ᱫᱮᱠᱷᱤᱭᱳ᱾ ᱪᱮᱫ ᱠᱚᱢ ᱯᱟᱱᱛᱮᱭᱟ? ᱚ, ᱡᱤᱞ, ᱡᱤᱞ ᱤᱧ ᱢᱮᱱᱟ, ᱵᱤᱞᱤ᱾ ᱱᱚᱰᱮ ᱦᱤᱡᱩᱜ ᱢᱮ, ᱟᱸᱡᱚᱢᱚᱜ ᱠᱟᱱᱟ᱾ ᱮ ᱦᱚᱯᱚᱱ᱾ ᱯᱟᱪᱷᱮ ᱟᱫ ᱟᱠᱟᱱᱟ᱾